ᱵᱟᱝ, ᱩᱱᱤ ᱫᱚ ᱯᱷᱟᱸᱥᱤ ᱦᱩᱭᱩᱜ ᱛᱟᱭ ᱢᱟ, ᱯᱷᱟᱸᱥᱤ᱾ ᱱᱚᱣᱟ ᱜᱮ᱾ ᱟᱪᱪᱷᱟ, ᱜᱚᱢᱠᱮ, ᱱᱚᱰᱮ ᱛᱤᱱᱟᱹᱜ ᱜᱟᱱ ᱠᱚ ᱡᱟᱨᱣᱟ ᱠᱟᱱᱟ ᱛᱮᱦᱮᱧ? ᱜᱷᱚᱴᱟᱜ ᱠᱟᱱᱟ᱾ ᱟᱨ ᱡᱟᱦᱟᱸᱭ ᱱᱩᱠᱩ ᱱᱚᱝᱠᱟᱱᱟᱜ ᱜᱷᱚᱴᱚᱱᱟ ᱠᱚ ᱜᱷᱚᱴᱟᱭᱟ, ᱩᱱᱠᱩ ᱪᱮᱫᱟᱜ ᱮᱠᱷᱚᱱᱳ ᱯᱚᱨᱡᱚᱱᱛᱚ ᱠᱳᱱᱳ ᱥᱟᱡᱟ ᱵᱟᱠᱚ ᱮᱢᱟ ᱠᱚ ᱠᱟᱱᱟ ᱥᱚᱨᱠᱟᱨ? ᱛᱚ ᱨᱟᱡᱽᱡᱚ ᱥᱚᱨᱠᱟᱨ ᱚᱵᱚᱥᱥᱳᱭ ᱱᱚᱣᱟ ᱨᱮ ᱜᱟᱹᱯᱷᱤᱞᱚᱛᱤ ᱢᱮᱱᱟᱜ ᱜᱮᱭᱟ, ᱨᱟᱡᱽᱡᱚ ᱥᱚᱨᱠᱟᱨ ᱮᱠᱷᱚᱱᱳ ᱯᱚᱨᱡᱚᱱᱛᱚ ᱠᱳᱱᱳ ᱥᱴᱮᱯ ᱜᱮ ᱛᱟᱦᱮᱸ ᱞᱮᱱ ᱛᱟᱞᱮᱭᱟ ᱡᱮ ᱨᱟᱢᱯᱩᱨᱦᱟᱴ ᱨᱮ ᱡᱟ ᱜᱷᱚᱴᱚᱱᱟ ᱜᱷᱚᱴᱟᱣ ᱠᱟᱱᱟ ᱠᱩᱭᱰᱤ ᱢᱤᱨᱩ ᱥᱟᱶ, ᱱᱩᱭ ᱡᱮ ᱚᱠᱚᱭ ᱫᱳᱥᱤ ᱢᱚᱱᱳᱡᱽ ᱯᱟᱞ, ᱩᱱᱤᱭᱟᱜ ᱡᱟᱛᱮ ᱯᱷᱟᱸᱥᱤ ᱦᱩᱭᱩᱜ ᱢᱟ, ᱱᱤᱭᱟᱹ ᱜᱮ ᱫᱟᱹᱵᱤ ᱫᱚᱦᱚ ᱞᱮᱫᱼᱟ ᱞᱮ ᱡᱮ ᱟᱞᱮᱭᱟᱜ ᱱᱤᱭᱟᱹ ᱫᱟᱹᱵᱤ, ᱟᱹᱫᱤᱵᱟᱹᱥᱤ ᱥᱚᱢᱟᱡᱟᱜ ᱫᱟᱹᱵᱤ, ᱡᱟᱦᱟᱸ ᱫᱚ ᱱᱚᱫᱤᱭᱟ 24 ᱯᱟᱨᱜᱟᱱᱟ ᱢᱟᱹᱡᱷᱤ ᱢᱟᱰᱣᱟ ᱯᱟᱦᱴᱟ ᱠᱷᱚᱱᱟᱜ ᱮᱵᱚᱝ ᱥᱤᱫᱩ ᱠᱟᱹᱱᱦᱩ ᱵᱤᱨᱥᱟ ᱵᱟᱦᱤᱱᱤ ᱱᱚᱫᱤᱭᱟ 24 ᱯᱟᱦᱴᱟ ᱠᱷᱚᱱᱟᱜ ᱟᱹᱵᱤᱱ ᱴᱷᱮᱱ ᱮᱢ ᱪᱟᱞᱮᱜᱼᱟ ᱞᱮ, ᱟᱹᱵᱤᱱ ᱡᱟᱛᱮ ᱱᱤᱭᱟᱹᱴᱟᱜ ᱫᱨᱤᱥᱴᱟᱱᱛᱚᱢᱩᱞᱚᱠ ᱥᱟᱥᱛᱤ ᱦᱩᱭᱩᱜ ᱛᱟᱭ ᱢᱟ, ᱱᱤᱭᱟᱹ ᱟᱹᱵᱤᱱ ᱨᱮᱱ ᱠᱚᱨᱛᱨᱤᱯᱚᱠᱠᱷᱚ ᱡᱟᱦᱟᱸᱭ ᱫᱚ ᱢᱩᱠᱠᱷᱚᱢᱚᱱᱛᱨᱤ ᱢᱮᱱᱟᱭᱟ, ᱩᱱᱤ ᱴᱷᱮᱱ ᱵᱤᱱ ᱞᱟᱹᱭᱟ ᱡᱮ ᱟᱹᱫᱤᱵᱟᱹᱥᱤ ᱥᱚᱢᱟᱡᱽ ᱫᱚ ᱨᱟᱸᱜᱟᱣ ᱟᱠᱟᱱᱟ ᱠᱚ, ᱱᱩᱠᱩᱣᱟᱜ ᱥᱮᱸᱜᱮᱞ ᱨᱮᱱᱟᱜ ᱫᱟᱵᱟᱱᱚᱞ ᱥᱟᱨᱟ ᱯᱚᱥᱪᱤᱢ ᱵᱚᱝᱜᱚ ᱡᱩᱲᱮ ᱫᱟᱵᱟᱱᱚᱞᱚᱜ ᱠᱟᱱᱟ᱾ ᱱᱤᱭᱟᱹ ᱟᱡᱟᱜ ᱡᱩᱫᱤ ᱯᱷᱟᱹᱥᱤ ᱵᱟᱝ ᱦᱩᱭᱩᱜᱼᱟ, ᱛᱟᱦᱚᱞᱮ ᱟᱹᱫᱤᱵᱟᱹᱥᱤ ᱥᱚᱢᱟᱡᱽ ᱛᱮᱦᱮᱧ ᱱᱚᱰᱮ ᱮᱥᱰᱤᱳ ᱠᱚ ᱦᱮᱡ ᱟᱠᱟᱱᱟ ᱠᱚ, ᱟᱜᱟᱢᱤ ᱫᱤᱱ ᱠᱳᱞᱠᱟᱛᱟ ᱨᱟᱡᱽᱯᱚᱛᱷ ᱨᱮ ᱪᱟᱞᱟᱜ ᱟᱠᱚ᱾ ᱟᱪᱪᱷᱟ, ᱟᱹᱰᱤᱜᱟᱱ ᱥᱚᱢᱚᱭ ᱧᱮᱞᱚᱜ ᱠᱟᱱᱟ, ᱟᱹᱰᱤᱜᱟᱱ ᱱᱚᱝᱠᱟ ᱮᱥᱰᱤᱳ ᱴᱷᱮᱱ ᱵᱟ ᱰᱤᱮᱢ ᱴᱷᱮᱱ ᱪᱟᱞᱟᱣ ᱞᱮᱠᱷᱟᱱ ᱥᱮ ᱟᱹᱰᱤᱜᱟᱱ ᱥᱚᱢᱚᱭ ᱠᱚ ᱟᱹᱪᱩᱨ ᱵᱚᱱᱟ, ᱵᱟ ᱟᱹᱰᱤᱜᱟᱱ ᱥᱚᱢᱚᱭ ᱟᱵᱚ ᱜᱩᱨᱩᱛᱛᱚ ᱵᱟᱠᱚ ᱮᱢᱟ ᱵᱚᱱᱟ᱾ ᱟᱫᱚ ᱱᱚᱰᱮᱱᱤᱡ ᱯᱨᱚᱥᱟᱥᱚᱱ ᱟᱯᱮ ᱥᱟᱞᱟᱜ ᱪᱮᱫ ᱞᱮᱠᱟ ᱵᱮᱵᱚᱦᱟᱨ ᱠᱮᱫᱟ? ᱵᱟᱝ, ᱱᱤᱭᱟᱹ ᱱᱚᱰᱮᱱᱤᱡ ᱯᱨᱚᱥᱟᱥᱚᱱ ᱟᱞᱮ ᱥᱟᱞᱟᱜ ᱟᱹᱰᱤ ᱵᱷᱟᱹᱜᱤ ᱵᱮᱵᱚᱦᱟᱨ ᱠᱟᱭ ᱮᱵᱚᱝ ᱟᱞᱮᱭᱟᱜ ᱥᱟᱱᱟᱢ ᱠᱚᱣᱟᱜ ᱠᱟᱛᱷᱟ ᱟᱹᱰᱤ ᱜᱩᱨᱩᱛᱛᱚ ᱥᱚᱦᱚᱠᱟᱨᱮ ᱟᱸᱡᱚᱢ ᱠᱟᱭ ᱮᱵᱚᱝ ᱨᱚᱲ ᱠᱟᱭ ᱮᱵᱚᱝ ᱱᱤᱭᱟᱹ ᱟᱥᱥᱚᱥᱛᱚ ᱠᱟᱭ ᱡᱮ ᱟᱡᱟᱜ ᱱᱤᱭᱟᱹ ᱥᱟᱵ ᱰᱤᱵᱷᱤᱥᱚᱱ ᱨᱮ ᱱᱤᱝᱠᱟᱹ ᱜᱷᱚᱴᱚᱱᱟ ᱡᱟᱛᱮ ᱵᱟᱝ ᱜᱷᱚᱴᱟᱜ ᱢᱟ, ᱱᱤᱭᱟᱹ ᱟᱠᱚ ᱮᱠᱫᱚᱢ ᱛᱚᱛᱯᱚᱨ ᱢᱮᱱᱟᱜ ᱠᱚᱣᱟ᱾ ᱢᱮᱱᱠᱷᱟᱱ ᱟᱞᱮ ᱞᱟᱹᱭ ᱠᱮᱫᱟ ᱞᱮ ᱥᱩᱫᱷᱩ ᱱᱤᱭᱟᱹ ᱟᱹᱵᱤᱱᱟᱜ ᱥᱟᱵ ᱰᱤᱵᱷᱤᱥᱚᱱ ᱫᱚ ᱵᱟᱝ, ᱱᱤᱭᱟᱹ ᱯᱚᱥᱪᱤᱢ ᱵᱚᱝᱜᱚ ᱴᱚᱴᱷᱟ ᱨᱮ ᱡᱮᱱᱚ ᱟᱹᱫᱤᱵᱟᱹᱥᱤ ᱥᱚᱢᱟᱡᱽ ᱪᱮᱛᱟᱱ ᱨᱮ, ᱟᱹᱫᱤᱵᱟᱹᱥᱤ ᱢᱟ ᱵᱚᱱ ᱪᱮᱛᱟᱱ ᱨᱮ ᱱᱤᱝᱠᱟᱹ ᱱᱟᱦᱟᱪᱟᱨ ᱡᱟᱛᱮ ᱵᱟᱝ ᱦᱩᱭᱩᱜ ᱢᱟ ᱮᱵᱚᱝ ᱡᱟᱦᱟᱸᱭ ᱱᱟᱦᱟᱪᱟᱨ ᱠᱟᱭ ᱩᱱᱤᱭᱟᱜ ᱡᱟᱛᱮ ᱫᱨᱤᱥᱴᱟᱱᱛᱚᱢᱩᱞᱚᱠ ᱥᱟᱥᱛᱤ ᱡᱮᱱᱚ ᱯᱷᱟᱹᱥᱤ ᱦᱩᱭᱩᱜ ᱢᱟ, ᱱᱤᱭᱟᱹ ᱜᱮ ᱟᱞᱮᱭᱟᱜ ᱯᱨᱚᱫᱷᱟᱱ ᱫᱟᱹᱵᱤ᱾ ᱮᱵᱚᱝ ᱩᱱᱤ ᱚᱱᱟ ᱞᱟᱹᱭ ᱠᱟᱭ ᱡᱮ ᱵᱟᱝ, ᱟᱹᱞᱤᱧ ᱟᱯᱮ ᱟᱥᱥᱚᱥᱛᱚ ᱯᱮ ᱨᱮ ᱱᱚᱰᱮ ᱫᱚ ᱵᱟᱝ ᱦᱩᱭᱩᱜᱼᱟ ᱮᱵᱚᱝ ᱟᱞᱮᱭᱤᱡ ᱚᱠᱚᱭ ᱢᱟᱨᱟᱝ ᱠᱚᱨᱛᱨᱤᱯᱚᱠᱠᱷᱚ ᱢᱩᱠᱠᱷᱚᱢᱚᱱᱛᱨᱤ ᱩᱱᱤ ᱴᱷᱮᱱ ᱱᱤᱭᱟᱹ ᱫᱟᱹᱵᱤ ᱯᱚᱛᱨᱚ ᱞᱮ ᱵᱷᱮᱡᱟᱭᱟ᱾ ᱟᱹᱞᱤᱧ ᱫᱚ ᱟᱱᱚᱱᱫᱚ ᱵᱮᱥᱨᱟ, ᱱᱚᱫᱤᱭᱟ 24 ᱯᱚᱨᱜᱚᱱᱟ ᱥᱤᱫᱩ ᱠᱟᱹᱱᱦᱩ ᱵᱤᱨᱥᱟ ᱵᱟᱦᱤᱱᱤ ᱨᱮᱱ ᱠᱚᱱᱵᱷᱮᱱᱟᱨ᱾ ᱱᱚᱰᱮ ᱢᱚᱴᱟᱢᱩᱴᱤ 2000 ᱜᱟᱱ ᱦᱚᱲ ᱠᱚ ᱡᱟᱣᱨᱟ ᱟᱠᱟᱱᱟ᱾